ᱱᱚᱝᱠᱟ ᱪᱟᱥ ᱠᱚᱦᱚᱸ ᱟᱵᱚᱣᱟᱜ ᱢᱟ ᱱᱟᱦᱟᱜ ᱱᱚᱜᱼᱚ ᱱᱚᱝᱠᱟ ᱪᱟᱹᱞᱩ ᱟᱠᱟᱱᱟ ᱴᱷᱟᱠᱟᱨ ᱴᱷᱩᱠᱩᱨ᱾ ᱟᱨ ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚᱱ ᱵᱟᱹᱦᱩ ᱪᱮᱫ ᱪᱮᱫ ᱡᱤᱱᱤᱥ ᱡᱚᱢ ᱞᱮᱠᱷᱟᱱ ᱠᱟᱹᱡ ᱦᱮᱞᱫᱤ ᱫᱷᱟᱨᱟᱜᱼᱟᱭ, ᱞᱚᱜᱚᱱ ᱫᱷᱟᱨᱟ᱾ ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ᱾ ᱚᱱᱮ ᱚᱱᱠᱟ ᱦᱚᱞᱟ ᱢᱟᱵᱚᱱ ᱧᱮᱞ ᱠᱮᱫ ᱜᱮᱭᱟ, ᱯᱩᱨᱟᱹ ᱟᱭᱴᱮᱢ ᱫᱷᱟᱨᱟ ᱵᱚᱱ ᱵᱮᱱᱟᱣ ᱞᱟᱜᱼᱟ᱾ ᱢᱟᱫ ᱨᱮᱵᱚᱱ ᱛᱤᱠᱤ ᱠᱮᱜᱼᱟ, ᱤᱱᱟᱹ ᱛᱟᱨᱯᱚᱨᱮ ᱥᱟᱠᱟᱢ ᱨᱮᱵᱚᱱ ᱞᱟᱫ ᱠᱮᱜᱼᱟ, ᱟᱨ ᱢᱤᱫᱴᱟᱜ ᱫᱚ ᱩᱛᱩ ᱞᱟᱜᱼᱟ ᱵᱚᱱ᱾ ᱩᱛᱩ ᱵᱟᱞᱟ ᱫᱚ ᱠᱷᱟᱹᱡᱟᱹᱲᱤ ᱥᱟᱞᱟᱜ ᱵᱚᱱ ᱡᱚᱢ ᱠᱮᱜᱼᱟ᱾ ᱟᱨ ᱰᱨᱮᱥ ᱠᱚ ᱟᱹᱰᱤ ᱜᱟᱱ ᱛᱟᱦᱮᱸ ᱞᱮᱱᱟ, ᱚᱱᱟ ᱠᱚᱵᱚᱱ ᱥᱟᱯᱷᱟ ᱵᱟᱲᱟ ᱠᱮᱫᱟ, ᱵᱟᱹᱦᱩᱣᱟᱜ ᱠᱚ, ᱵᱤᱴᱤᱭᱟᱜ ᱠᱚ, ᱵᱟᱹᱵᱩᱣᱟᱜ ᱠᱚ ᱟᱨ ᱤᱧᱟᱹᱜ᱾ ᱟᱨ ᱡᱚᱛᱚ ᱵᱚᱱ ᱥᱟᱯᱷᱟ ᱠᱟᱛᱮᱫ ᱵᱚᱱ ᱛᱟᱥᱮ ᱠᱮᱫᱟ᱾ ᱛᱟᱥᱮ ᱨᱚᱦᱚᱲ ᱩᱛᱟᱹᱨ᱾ ᱢᱤᱫ ᱰᱚᱸᱰᱮᱠ ᱠᱷᱟᱱ ᱜᱮ ᱢᱮᱥᱤᱱ ᱨᱮᱢᱟ ᱠᱷᱟᱹᱞᱤ ᱥᱟᱯᱷᱟ ᱠᱮᱜᱼᱟᱢ, ᱚᱸᱰᱮ ᱜᱮ ᱨᱚᱰᱚᱡ ᱛᱟᱨᱟ ᱟᱢᱟᱭ, ᱚᱸᱰᱮ ᱜᱮ ᱥᱟᱯᱷᱟ ᱡᱚᱛᱚᱣᱟᱜ ᱢᱤᱫ ᱰᱚᱸᱰᱮᱠ ᱠᱷᱟᱱ ᱜᱮ᱾ ᱟᱨ ᱱᱤᱛᱚᱜ ᱫᱚ ᱫᱟᱠᱟ ᱵᱚ ᱡᱚᱢ ᱞᱮᱜᱮ, ᱟᱨ ᱵᱟᱵᱟ ᱦᱚᱸ ᱱᱟᱦᱟᱜ ᱰᱤᱭᱩᱴᱤ ᱥᱮᱫ ᱠᱷᱚᱱᱮ ᱦᱮᱡ ᱨᱩᱣᱟᱹᱲ ᱮᱱᱟ᱾ ᱵᱤᱴᱤ ᱦᱚᱸ ᱥᱠᱩᱞ ᱵᱟᱭ ᱪᱟᱞᱟᱣ ᱞᱮᱱᱟ ᱛᱮᱦᱮᱧ ᱫᱚ᱾ ᱱᱚᱛᱮ ᱨᱮ ᱡᱟᱹᱯᱤᱫ ᱟᱠᱟᱫ ᱜᱮ᱾ ᱦᱮᱸ? ᱱᱚᱛᱮ ᱨᱮ᱾ ᱚᱞ ᱦᱩᱭ ᱠᱮᱜᱼᱟᱢ? ᱫᱟᱠᱟ ᱛᱟᱵᱚᱱ ᱟᱛᱨᱟ᱾ ᱵᱟᱥᱠᱮ ᱫᱟᱠᱟ ᱠᱟᱸᱥᱟ ᱵᱟᱹᱴᱤ ᱨᱮ᱾ ᱟᱨ ᱩᱛᱩ ᱫᱚ ᱢᱩᱱᱜᱟᱹ ᱦᱮᱞᱛᱟ ᱥᱟᱶᱛᱮ ᱞᱚᱝᱠᱟ ᱯᱚᱛᱤ ᱨᱟᱵᱚᱬ᱾ ᱤᱱᱟᱹᱜ ᱠᱷᱟᱱ ᱜᱮ᱾ ᱟᱨ ᱱᱩᱠᱤᱱ ᱫᱚᱠᱤᱱ ᱡᱟᱹᱯᱤᱫ ᱧᱚᱜ ᱟᱠᱟᱜᱼᱟ᱾ ᱛᱚᱵᱮ ᱡᱚᱢ ᱦᱩᱭ ᱞᱮᱜᱮ ᱯᱮ, ᱤᱱᱟᱹ ᱯᱚᱨᱮ ᱱᱟᱦᱟᱜ ᱥᱩᱵᱷᱚᱫᱨᱟ ᱡᱳᱡᱚᱱᱟ ᱵᱤᱥᱚᱭ ᱛᱤᱧ ᱞᱟᱹᱭ ᱟᱵᱚᱱᱟ᱾ ᱪᱮᱫ ᱞᱮᱠᱟ ᱯᱷᱤᱞᱟᱯ ᱚᱠᱟᱨᱮ ᱮᱢ ᱦᱩᱭᱩᱜ ᱠᱟᱱᱟ, ᱟᱵᱚ ᱫᱚ ᱱᱟᱦᱟᱜ ᱵᱚᱱ ᱮᱢ ᱟᱠᱟᱫ, ᱚᱱᱟ ᱤᱫᱤ ᱛᱮ ᱱᱟᱦᱟᱜ ᱤᱧ ᱞᱟᱹᱭ ᱧᱚᱜ ᱟᱵᱚᱱᱟ᱾ ᱛᱚᱵᱮ ᱥᱩᱵᱷᱚᱫᱨᱟ ᱡᱳᱡᱚᱱᱟ ᱵᱤᱥᱚᱭ ᱛᱮᱜᱮ ᱱᱟᱥᱮᱱᱟᱜ ᱵᱚᱱ ᱰᱤᱥᱠᱟᱥ ᱧᱚᱜᱟ᱾ ᱟᱨ ᱢᱟᱱᱮ ᱢᱟᱲᱟᱝ ᱨᱮᱜᱮᱧ ᱞᱟᱹᱭᱮᱫ ᱯᱮ ᱛᱟᱦᱮᱸᱫ ᱛᱟᱵᱚᱱ, ᱥᱩᱵᱷᱚᱫᱨᱟ ᱡᱳᱡᱚᱱᱟ ᱫᱚ ᱥᱚᱢᱯᱩᱨᱱᱚ ᱱᱟᱢ ᱟᱫᱷᱟᱨ ᱠᱟᱨᱰ ᱨᱮ ᱡᱟᱦᱟᱸ ᱞᱮᱠᱟ, ᱟᱨ ᱱᱚᱛᱮ ᱠᱮᱵᱚᱞ ᱠᱩᱲᱤ ᱵᱩᱦᱤᱱ ᱜᱮᱠᱚ ᱮᱯᱞᱟᱭ ᱫᱟᱲᱮᱭᱟᱜᱼᱟ᱾ ᱟᱨ ᱡᱚᱛᱚᱣᱟᱜ ᱱᱟᱦᱟᱜ ᱵᱚᱱ ᱮᱯᱞᱟᱭ ᱦᱩᱭ ᱟᱠᱟᱜᱼᱟ᱾ ᱚᱱᱟ ᱯᱟᱹᱪᱷᱞᱟᱹ ᱥᱟᱭᱤᱰ ᱡᱟᱦᱟᱸ ᱵᱚᱱ ᱧᱮᱞᱮᱜᱼᱟ, ᱱᱚᱣᱟ ᱯᱟᱥᱴᱟ ᱵᱚᱱ ᱠᱚᱢᱯᱞᱤᱴ ᱠᱮᱜᱼᱟ, ᱥᱟᱵᱢᱤᱴ ᱠᱟᱜᱼᱟ ᱵᱚᱱ ᱱᱟᱦᱟᱜ ᱱᱚᱣᱟ᱾ ᱟᱫᱚ ᱚᱱᱟ ᱨᱮᱱᱟᱜ ᱜᱮ ᱠᱤᱪᱷᱤ ᱱᱚᱜᱼᱚ ᱱᱚᱣᱟ ᱯᱮᱯᱟᱨ ᱧᱟᱢᱚᱜ ᱠᱟᱱᱟ ᱥᱟᱵᱢᱤᱴ ᱨᱮᱱᱟᱜ, ᱡᱮ ᱥᱟᱵᱢᱤᱴ ᱟᱠᱟᱱᱟ ᱢᱮᱱᱛᱮ᱾ ᱟᱨ ᱛᱮᱦᱮᱧ ᱜᱮᱵᱚᱱ ᱥᱟᱵᱢᱤᱴ ᱟᱠᱟᱜᱼᱟ ᱠᱤᱪᱷᱩ᱾ ᱟᱨ ᱡᱟᱦᱟᱸ ᱛᱤᱥ ᱜᱮ ᱱᱚᱣᱟ ᱥᱩᱵᱷᱚᱫᱨᱟ ᱵᱚᱱ ᱠᱚᱨᱟᱣ ᱦᱚᱪᱚ, ᱟᱬᱜᱟᱛ ᱫᱷᱟᱨᱟ ᱨᱮᱵᱚᱱ ᱠᱚᱨᱟᱣ ᱦᱚᱪᱚᱭ ᱢᱟ᱾ ᱫᱚᱠᱟᱱ ᱡᱩᱫᱤ ᱟᱬᱜᱟᱛ ᱫᱷᱟᱨᱟ ᱨᱮᱠᱚ ᱠᱷᱩᱞᱟᱹᱣᱮᱜᱼᱟ 7 ᱵᱟᱡᱮ ᱥᱮᱫ ᱨᱮ, ᱮᱱᱠᱷᱟᱱ ᱫᱚ ᱟᱨᱦᱚᱸ ᱪᱮᱦᱨᱟ, ᱟᱨ ᱵᱟᱠᱷᱟᱱ ᱚᱱᱟ ᱠᱷᱚᱱ ᱟᱬᱜᱟᱛ ᱨᱮ ᱜᱟᱱᱚᱜ ᱠᱷᱟᱱ ᱟᱨᱦᱚᱸ ᱪᱮᱦᱨᱟᱜᱼᱟ᱾ ᱪᱤᱠᱟᱹᱛᱮ ᱩᱱ ᱡᱚᱦᱚᱜ ᱫᱚ ᱱᱮᱴ ᱥᱯᱤᱰ ᱛᱟᱦᱮᱱ ᱠᱟᱱᱟ᱾ ᱟᱨ 10ᱴᱟ ᱯᱚᱨᱮ ᱠᱷᱟᱱ ᱫᱚ ᱡᱚᱛᱚ ᱫᱚᱠᱟᱱ ᱵᱟᱞᱟ ᱠᱚ ᱠᱷᱩᱞᱟᱹᱣᱮᱜᱼᱟ, ᱥᱟᱨᱵᱷᱟᱨ ᱰᱟᱣᱩᱱᱚᱜ ᱠᱟᱱᱟ᱾ ᱚᱱᱟ ᱤᱫᱤ ᱛᱮ ᱡᱩᱫᱤ ᱵᱚᱱ ᱠᱚᱨᱟᱣ ᱦᱚᱪᱚᱭᱮᱜᱼᱟ ᱥᱩᱵᱷᱚᱫᱨᱟ ᱡᱳᱡᱚᱱᱟ, ᱮᱱᱠᱷᱟᱱ ᱫᱚ ᱟᱬᱜᱟᱛ ᱨᱮᱜᱮ ᱠᱚᱨᱟᱣ ᱦᱚᱪᱚ ᱢᱟ, ᱮᱱᱠᱷᱟᱱ ᱫᱚ ᱞᱚᱜᱚᱱ ᱫᱷᱟᱨᱟ ᱦᱩᱭᱩᱜᱼᱟ᱾ ᱟᱨ ᱵᱟᱠᱷᱟᱱ ᱫᱚ ᱯᱨᱚᱥᱮᱥᱤᱝ ᱨᱮᱜᱮ ᱛᱟᱦᱮᱱ ᱠᱟᱱᱟ ᱟᱹᱰᱤ ᱜᱷᱟᱹᱲᱤᱡ, ᱡᱟᱦᱟᱸ ᱯᱷᱚᱞᱚ ᱨᱮ ᱟᱹᱰᱤ ᱞᱮᱴᱚᱜ ᱠᱟᱱᱟ, ᱜᱚᱴᱟ ᱫᱤᱱ ᱛᱮᱦᱚᱸ ᱟᱹᱰᱤ ᱠᱚᱢ ᱦᱚᱲ ᱠᱚ ᱠᱚᱨᱟᱣ ᱫᱟᱲᱮᱭᱟᱜ ᱠᱟᱱᱟ᱾ ᱥᱮᱛᱟᱜ ᱨᱮ ᱟᱬᱜᱟᱛ ᱨᱮ ᱪᱟᱞᱟᱣ ᱠᱟᱛᱮ ᱠᱚᱨᱟᱣ ᱦᱚᱪᱚᱭ ᱠᱷᱟᱱ ᱞᱚᱜᱚᱱ ᱫᱷᱟᱨᱟ ᱦᱩᱭᱩᱜ ᱠᱟᱱᱟ᱾ ᱱᱚᱣᱟ ᱢᱟ ᱯᱷᱨᱚᱢ ᱠᱟᱱᱟ, ᱟᱨ ᱱᱚᱜᱼᱚ ᱱᱟ ᱫᱚ ᱥᱟᱵᱢᱤᱴ ᱯᱚᱨᱮ ᱱᱟᱦᱟᱜ ᱠᱚ ᱯᱨᱤᱱᱴ ᱟᱣᱩᱴ ᱚᱰᱚᱠᱚᱜᱼᱟ᱾ ᱛᱚ ᱱᱚᱣᱟ ᱜᱮᱵᱚᱱ ᱧᱮᱞ ᱧᱚᱜᱟ᱾ ᱱᱚᱜᱼᱚ ᱱᱚᱣᱟ ᱫᱚ ᱥᱟᱵᱢᱤᱴ ᱯᱚᱨᱮ ᱡᱟᱦᱟᱸ ᱠᱚ ᱮᱢᱟᱫ ᱵᱚᱱᱟ, ᱱᱚᱜᱼᱚ ᱱᱚᱣᱟ ᱠᱚ ᱮᱢᱟᱫ ᱵᱚᱱᱟ᱾ ᱵᱚᱦᱚᱜ ᱧᱩᱛᱩᱢ ᱱᱚᱰᱮ ᱚᱞ ᱟᱠᱟᱱᱟ, ᱟᱨ ᱱᱚᱰᱮ ᱫᱚ ᱱᱚᱣᱟ ᱟᱵᱮᱫᱚᱱ ᱯᱚᱛᱨᱚ ᱱᱚᱢᱵᱚᱨ, ᱱᱚᱰᱮ ᱫᱚ ᱱᱟᱦᱟᱜ ᱚᱠᱟ ᱦᱤᱞᱳᱜ ᱵᱚᱱ ᱥᱟᱵᱢᱤᱴ ᱟᱠᱟᱜᱼᱟ, ᱚᱱᱟ ᱰᱮᱴ ᱠᱟᱱᱟ᱾ ᱱᱚᱰᱮ ᱠᱚ ᱚᱞ ᱧᱚᱜ ᱟᱠᱟᱜᱼᱟ, "ଏହି ରସିଦ କମ୍ପ୍ୟୁଟର ଜେନେରେଟେଡ୍ ଅଟେ ଏବଂ ଏଥିରେ ଦସ୍ତଖତ ଆବଶ୍ୟକତା ନାହିଁ।" ᱛᱚᱵᱮ ᱚᱱᱮ ᱚᱱᱠᱟ ᱵᱚᱱ ᱧᱮᱞ ᱠᱮᱜᱼᱟ, ᱟᱨᱤᱧ ᱫᱮᱠᱷᱟᱣᱟᱫ ᱵᱚᱱᱟ᱾ ᱚᱱᱟ ᱫᱚ ᱥᱟᱵᱢᱤᱴ ᱯᱚᱨᱮ ᱠᱚ ᱮᱢᱟᱫ ᱵᱚᱱᱟ, ᱟᱨ ᱥᱟᱵᱢᱤᱴ ᱮᱱᱟ ᱢᱮᱱᱛᱮ ᱯᱨᱩᱯᱷ᱾ ᱱᱤᱛᱚᱜ ᱫᱚ ᱟᱨᱦᱚᱸ ᱚᱲᱟᱜ ᱥᱮᱫ ᱠᱚᱵᱚᱱ ᱧᱮᱞ ᱵᱟᱲᱟ ᱧᱚᱜ ᱞᱮᱜᱮ, ᱪᱮᱫ ᱠᱚᱠᱚ ᱪᱤᱠᱟᱹᱭᱮᱜᱼᱟ ᱵᱷᱤᱢ ᱢᱟᱨᱰᱤ ᱵᱟᱹᱵᱩ ᱛᱟᱠᱚ᱾ ᱡᱟᱹᱯᱤᱫ ᱥᱟᱱᱟᱭᱮᱫ ᱢᱮᱭᱟ ᱪᱮ ᱵᱟᱝᱟ? ᱦᱮᱸ? ᱵᱮᱨᱮᱫ ᱢᱮ ᱱᱤᱛᱚᱜ ᱫᱚ᱾ ᱱᱟᱭᱤᱴ ᱰᱤᱭᱩᱴᱤ ᱛᱟᱭ ᱯᱟᱲᱟᱣ ᱮᱱᱟ᱾ ᱪᱮ ᱵᱟᱹᱵᱩ? Night duty. ᱨᱟᱜ ᱢᱮ᱾ ᱩᱱᱟᱹᱜ ᱥᱤᱛᱩᱝ ᱦᱮᱵᱮᱡ ᱟᱠᱟᱫ ᱫᱚ, ᱚᱱᱟ ᱛᱮᱜᱮ ᱵᱟᱭ ᱠᱩᱥᱤᱜ ᱠᱟᱱᱟ᱾ ᱱᱚᱜᱼᱚ ᱱᱚᱝᱠᱟ ᱦᱟᱹᱵᱤᱡ ᱧᱟᱢ ᱠᱟᱱᱟ, ᱱᱚᱜᱼᱚ ᱱᱚᱝᱠᱟ᱾ ᱥᱤᱫᱷᱟᱹ᱾ ᱵᱟᱹᱵᱩ ᱵᱷᱟᱭᱭᱟ᱾ ᱵᱤᱢᱟᱨᱰᱤ ᱠᱟᱱᱟᱭ ᱱᱩᱭ ᱫᱚ, ᱵᱤᱢᱟᱨᱰᱤ᱾ ᱫᱟᱠᱟ ᱞᱟᱝ ᱡᱚᱢᱟ, ᱩᱛᱩ ᱞᱟᱝ ᱡᱚᱢᱟ, ᱫᱟᱠᱟ ᱞᱟᱝ ᱡᱚᱢᱟ, ᱩᱛᱩ ᱞᱟᱝ ᱡᱚᱢᱟ᱾ ᱮ ᱵᱟᱹᱵᱩ, ᱫᱮᱞᱟ, ᱫᱮᱞᱟ ᱠᱟᱹᱴᱤᱡ ᱦᱮᱣᱮ ᱧᱚᱜ ᱢᱮᱭᱟ᱾ ᱱᱚᱛᱮ ᱧᱚᱜᱚᱜ ᱢᱮ, ᱢᱟᱲᱟᱝ ᱧᱚᱜᱚᱜ ᱢᱮ, ᱢᱟᱲᱟᱝ, ᱢᱟᱲᱟᱝ᱾ ᱱᱚᱛᱮ, ᱟᱸᱡᱚᱢ ᱠᱟᱱᱟ ᱪᱮ ᱚᱱᱛᱮ? ᱦᱳᱭ᱾ ᱟᱸᱡᱚᱢ ᱠᱟᱱᱟ ᱜᱳ, ᱟᱸᱡᱚᱢ ᱠᱟᱱᱟ᱾ ᱡᱟᱦᱟᱱᱟᱜ ᱠᱚᱜᱮ ᱡᱚᱢᱟ, ᱡᱟᱦᱟᱱᱟᱜ ᱠᱚᱜᱮ ᱡᱚᱢᱟ᱾ ᱜᱟᱵᱩᱲᱟ᱾ ᱪᱟᱵᱟ᱾ ᱯᱟᱞᱮ ᱱᱚᱝᱠᱟ ᱧᱮᱞ ᱥᱟᱱᱟᱭᱮᱫ ᱠᱟᱱᱟ᱾ ᱪᱮᱫ ᱩᱛᱩ ᱠᱟᱱᱟ? ᱫᱟᱹᱞ ᱟᱨ ᱞᱟᱹᱣ᱾ ᱞᱟᱹᱣᱤᱧ ᱢᱮᱥᱟ ᱟᱠᱟᱫ ᱛᱮᱦᱮᱧ ᱫᱚ᱾ ᱫᱟᱠᱟ ᱟᱨ ᱠᱟᱱᱟ᱾ ᱮᱱᱟᱝᱟᱜ ᱢᱩᱱᱜᱟᱹ ᱟᱲᱟᱜ᱾ ᱱᱚᱜᱼᱚᱭ ᱛᱚᱨᱟ᱾ ᱟᱲᱟᱜ ᱡᱚᱢ ᱫᱚ ᱜᱟᱱᱚᱜ ᱜᱮᱭᱟ᱾ ᱱᱤᱛᱚᱜ ᱫᱚ ᱡᱚᱢ ᱤᱫᱤ ᱜᱟᱱᱚᱜᱼᱟ, ᱡᱟᱦᱟᱱᱟᱜ ᱠᱟᱹᱡ ᱠᱟᱹᱡ᱾ ᱡᱚᱢ ᱠᱚᱫᱚ ᱡᱚᱛᱚᱣᱟᱜ ᱠᱚ ᱡᱚᱢᱟ, ᱦᱟᱲᱦᱟᱫᱟᱜ ᱟᱨ ᱠᱷᱚᱴᱟᱣᱟᱜ ᱵᱟᱠᱚ ᱡᱚᱢᱟ᱾ ᱟᱨ ᱢᱤᱴᱷᱟ ᱠᱚ, ᱯᱮᱭᱟ ᱡᱤᱱᱤᱥ ᱦᱚᱸ᱾ ᱡᱟᱹᱥᱛᱤ ᱦᱟᱲᱦᱟᱫ ᱩᱛᱩ ᱡᱚᱢ ᱵᱟᱭ ᱜᱟᱱᱚᱜᱼᱟ᱾ ᱥᱩᱱᱩᱢ ᱦᱚᱸ ᱡᱟᱹᱥᱛᱤ ᱥᱩᱱᱩᱢ ᱫᱚ ᱵᱟᱝᱜᱮ, ᱠᱷᱟᱹᱞᱤ ᱠᱟᱹᱡ ᱫᱷᱟᱨᱟ᱾ ᱚᱱᱮ ᱚᱱᱠᱟ ᱵᱟᱹᱦᱩᱭ ᱞᱟᱹᱭ ᱠᱮᱜᱼᱟ ᱡᱟᱦᱟᱸ ᱞᱮᱠᱟ, ᱰᱟᱠᱛᱚᱨ ᱚᱲᱟᱜ ᱠᱚᱨᱮ ᱫᱚ ᱵᱟᱠᱚ ᱢᱟᱱᱟ ᱟᱠᱟᱫ ᱡᱚᱢ ᱠᱚᱫᱚ᱾ ᱰᱟᱠᱛᱚᱨ ᱚᱲᱟᱜ ᱠᱚᱨᱮ ᱫᱚ ᱡᱚᱢ ᱫᱚ ᱵᱟᱠᱚ ᱢᱟᱱᱟ ᱟᱠᱟᱫᱼᱟ, ᱮᱱᱛᱮ ᱨᱮᱦᱚᱸ ᱱᱤᱡᱮ ᱛᱮᱜᱮ ᱱᱟᱦᱟᱜ ᱢᱟᱱᱟ ᱢᱟᱱᱛᱤ ᱧᱚᱜᱮᱜᱼᱟᱭ᱾ ᱟᱨ 21 ᱫᱤᱱ᱾ ᱩᱱᱟᱹᱜ ᱢᱚᱥᱞᱟ ᱦᱟᱜ ᱡᱚᱢ ᱵᱟᱝᱟ, ᱟᱡ ᱡᱟᱦᱟᱸ ᱞᱮᱠᱟᱭ ᱞᱟᱹᱭ ᱠᱮᱜᱼᱟ᱾ ᱛᱟᱨᱯᱚᱨᱮ ᱦᱳᱴᱮᱞ ᱠᱚᱨᱮᱱᱟᱜ ᱢᱟ ᱱᱟᱦᱟᱜ ᱱᱚᱜᱼᱚ ᱱᱚᱝᱠᱟ ᱡᱟᱹᱥᱛᱤ ᱫᱷᱟᱨᱟ ᱚᱸᱰᱮ ᱢᱟ ᱟᱭᱴᱮᱢ ᱫᱷᱟᱨᱟ ᱠᱚ ᱵᱮᱱᱟᱣ ᱛᱟᱦᱮᱱ ᱠᱷᱟᱱ ᱚᱱᱟ ᱠᱚᱨᱮᱱᱟᱜ ᱦᱚᱸ ᱵᱟᱝ ᱜᱮ ᱱᱟᱦᱟᱜ᱾ ᱟᱨ ᱵᱟᱨᱦᱮ ᱡᱤᱱᱤᱥ ᱵᱟᱨᱦᱮ ᱡᱤᱱᱤᱥ ᱵᱟᱝᱠᱷᱟᱱ ᱜᱮ ᱜᱟᱱ ᱮᱱᱟ᱾ ᱟᱨ ᱜᱳᱞ ᱜᱩᱞᱟᱹ ᱦᱚᱸ ᱵᱟᱭ ᱡᱚᱢ ᱫᱟᱲᱮᱭᱟᱜ ᱠᱟᱱᱟ, ᱠᱷᱟᱹᱞᱤ ᱵᱮᱨᱮᱞ ᱪᱷᱳᱞᱟ ᱥᱩᱢᱩᱝ᱾ ᱚᱱᱟ ᱦᱚᱸ ᱪᱷᱳᱞᱟ ᱞᱚᱦᱚᱫᱟᱜ᱾ ᱞᱚᱦᱚᱫ ᱟᱛᱮ᱾ ᱪᱷᱳᱞᱟ, ᱞᱚᱦᱚᱫᱟᱜ ᱵᱟᱠᱷᱟᱱ ᱪᱩᱲᱟ᱾ ᱛᱤᱠᱤᱭᱟᱜ᱾ ᱪᱩᱲᱟ ᱠᱚᱦᱚᱸ ᱜᱟᱱᱚᱜ ᱜᱮᱭᱟ᱾ ᱵᱤᱥᱠᱩᱴ, ᱡᱚᱢ ᱠᱚᱫᱚ ᱡᱚᱛᱚᱣᱟᱜ ᱜᱮ ᱜᱟᱱᱚᱜᱼᱟ᱾ ᱵᱤᱥᱠᱩᱴ ᱠᱚ᱾ ᱟᱨ ᱠᱚᱢ ᱠᱚᱢ ᱫᱷᱟᱨᱟ ᱦᱚᱸ ᱱᱤᱛᱚᱜ ᱢᱚᱥᱞᱟ ᱦᱟᱸᱜ ᱠᱚ ᱡᱚᱢ ᱤᱫᱤᱭᱮᱫᱼᱟ᱾ ᱩᱱᱟᱹᱜ ᱫᱤᱱ ᱦᱳᱭ, ᱛᱮᱦᱮᱧ ᱢᱮᱥᱟ ᱛᱤᱱᱟᱹᱜ ᱫᱤᱱ ᱦᱩᱭᱩᱜ ᱠᱟᱱᱟ? 21᱾ 22 ᱫᱤᱱ᱾ 22 ᱫᱤᱱ᱾ ᱛᱮᱦᱮᱧ 11 ᱛᱟᱹᱨᱤᱠᱷ ᱥᱮ? ᱛᱮᱦᱮᱧ ᱢᱮᱥᱟ ᱱᱟᱦᱟᱜ 22 ᱫᱤᱱᱮ ᱦᱩᱭᱩᱜ ᱠᱟᱱᱟ᱾ ᱟᱨ ᱠᱤᱪᱷᱤ ᱠᱤᱪᱷᱤ ᱡᱚᱢ ᱤᱫᱤᱭᱮᱫᱼᱟ ᱱᱟᱦᱟᱜ ᱱᱤᱛᱚᱜ ᱫᱚ, ᱠᱚᱢ ᱠᱚᱢ ᱫᱷᱟᱨᱟ ᱢᱚᱥᱞᱟ ᱠᱚ᱾ ᱟᱨ ᱫᱮᱥᱤ ᱥᱤᱢ ᱠᱚᱫᱚ ᱜᱟᱱᱚᱜ ᱜᱮᱭᱟ, ᱟᱫᱚ ᱩᱛᱩᱣᱟᱜ ᱫᱚ ᱵᱟᱝᱟ, ᱞᱟᱫ ᱠᱟᱛᱮᱫ ᱜᱮ ᱱᱟᱦᱟᱜ ᱵᱚᱱ, ᱤᱱᱟᱹ ᱦᱤᱞᱳᱜ ᱜᱟᱱ ᱫᱚ ᱜᱟᱱᱚᱜᱼᱟ᱾ ᱞᱟᱫ ᱠᱟᱛᱮᱫ ᱜᱮ ᱟᱨ ᱜᱟᱱ ᱫᱚ ᱜᱟᱱᱚᱜᱼᱟ, ᱠᱷᱟᱹᱞᱤ ᱡᱚᱢ ᱠᱷᱟᱱ ᱢᱤᱫᱴᱟᱝ ᱜᱟᱱ ᱠᱩᱴᱤ, ᱵᱟᱨᱭᱟ ᱜᱟᱱ ᱠᱩᱴᱤ᱾ ᱠᱚᱢ ᱠᱚᱢ ᱫᱷᱟᱨᱟ, ᱮᱱᱠᱷᱟᱱ ᱥᱟᱨᱦᱟᱣ ᱤᱫᱤᱭᱟᱭ᱾ ᱟᱨ ᱵᱟᱠᱷᱟᱱ ᱡᱩᱫᱤ ᱡᱚᱢ ᱜᱮ ᱵᱟᱭ ᱡᱚᱢᱟ ᱵᱤᱞᱠᱩᱞ, ᱮᱱᱠᱷᱟᱱ ᱫᱚ ᱢᱤᱫ ᱢᱩᱴ ᱴᱟᱭᱤᱢ ᱴᱟᱴᱠᱟᱢ ᱞᱟᱜᱟᱜᱼᱟ, ᱡᱚᱢᱟ᱾ ᱴᱟᱴᱠᱟᱭ ᱡᱚᱢ ᱜᱚᱫ ᱠᱟᱜᱼᱟ, ᱛᱟᱹᱦᱩ ᱯᱨᱚᱵᱞᱮᱢᱚᱜᱼᱟ᱾ ᱚᱱᱟ ᱤᱫᱤ ᱛᱮ ᱠᱤᱪᱷᱤ ᱠᱤᱪᱷᱤ ᱠᱚᱢ ᱠᱚᱢ ᱡᱚᱢ ᱤᱫᱤᱜ ᱠᱟᱱᱟ ᱱᱟᱦᱟᱜ᱾ ᱛᱮᱦᱮᱧ ᱫᱚ ᱤᱧ ᱩᱛᱩ ᱤᱭᱟᱹᱧ ᱪᱚᱸᱫᱟ ᱟᱠᱟᱫ ᱠᱚᱣᱟ᱾ ᱪᱮᱫ ᱩᱛᱩ? ᱵᱷᱩᱸᱰᱤ ᱟᱨ ᱠᱩᱸᱫᱽᱨᱤ, ᱞᱟᱹᱣ᱾ ᱤᱧ ᱦᱚᱸ ᱵᱟᱹᱧ ᱧᱮᱞ ᱟᱠᱟᱫ ᱛᱟᱵᱚᱱ, ᱵᱟᱹᱧ ᱪᱟᱞᱟᱣ ᱟᱠᱟᱱᱟ᱾ ᱟᱹᱞᱩ᱾ ᱟᱨ ᱵᱟᱹᱵᱩ ᱫᱚ ᱱᱟᱦᱟᱜ ᱵᱟᱵᱟ ᱛᱟᱹᱠᱤᱱ ᱠᱤᱱ ᱤᱫᱤ ᱦᱟᱱᱛᱟᱲ ᱟᱠᱟᱫᱮᱭᱟ, ᱵᱷᱩᱞᱟᱹᱣ ᱦᱟᱱᱛᱟᱲᱮ ᱠᱟᱱᱟ ᱠᱤᱱ ᱵᱟᱵᱟ ᱛᱟᱹᱠᱤᱱ᱾ ᱵᱟᱵᱟ, ᱟᱭᱳ, ᱵᱤᱴᱤ, ᱯᱮ ᱦᱚᱲ ᱢᱮᱱᱟᱜ ᱠᱚᱣᱟ, ᱚᱱᱛᱮ ᱨᱮᱠᱚ ᱵᱷᱩᱞᱟᱹᱣ ᱦᱟᱱᱛᱟᱲᱮ ᱠᱟᱱᱟ᱾ ᱛᱮ ᱵᱟᱹᱦᱩ ᱤᱱᱟᱹᱜ ᱴᱟᱭᱤᱢ ᱵᱷᱤᱛᱤᱨ ᱨᱮᱜᱮ ᱫᱟᱠᱟᱭ ᱡᱚᱢ ᱦᱩᱭᱩᱜᱼᱟ, ᱵᱟᱠᱷᱟᱱ ᱟᱨᱦᱚᱸ ᱦᱮᱡ ᱟᱠᱟᱱ ᱠᱷᱟᱱ ᱱᱤᱛᱚᱜ ᱧᱤᱫᱟᱹ ᱫᱚ ᱵᱟᱭ ᱡᱟᱹᱯᱤᱫᱟ ᱱᱟᱦᱟᱜ ᱵᱮᱥ ᱴᱷᱤᱠ ᱫᱚ᱾ ᱟᱵᱚ ᱢᱟ ᱱᱟᱦᱟᱜ ᱱᱤᱛᱚᱜ ᱢᱟ ᱵᱩᱜᱤ ᱵᱟᱲᱟ ᱜᱮᱭᱟᱵᱚᱱ᱾ ᱟᱫᱚ ᱟᱯᱮ ᱠᱚᱜᱮ ᱱᱟᱦᱟᱜ ᱪᱮᱫ ᱞᱮᱠᱟ ᱢᱮᱱᱟᱜ ᱯᱮᱭᱟ, ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱚᱠᱟ ᱥᱮᱫ ᱠᱚᱫᱚ ᱪᱮᱫ ᱞᱮᱠᱟ ᱦᱩᱲᱩ ᱪᱟᱥ ᱠᱚ ᱦᱩᱭ ᱟᱠᱟᱱᱟ ᱪᱮ ᱵᱟᱝ? ᱱᱚᱛᱮ ᱢᱟ ᱟᱞᱮ ᱥᱮᱫ ᱫᱚ ᱟᱹᱰᱤ ᱦᱩᱭ ᱫᱚ ᱦᱩᱭ ᱟᱠᱟᱱ ᱜᱮᱭᱟ᱾ ᱟᱫᱷᱟᱱ ᱠᱚᱣᱟᱜ ᱦᱩᱭ ᱟᱠᱟᱱᱟ᱾ ᱟᱫᱷᱟᱱ ᱠᱚᱣᱟᱜ ᱦᱩᱭ ᱟᱠᱟᱱᱟ, ᱟᱫᱷᱟᱱ ᱠᱚᱣᱟᱜ ᱵᱟᱝᱟ᱾ ᱫᱟᱜ ᱨᱮᱱᱟᱜ ᱯᱨᱚᱵᱞᱮᱢ ᱤᱫᱤ ᱛᱮᱜᱮ ᱱᱟᱦᱟᱜ ᱡᱚᱛᱚ ᱦᱚᱲ ᱵᱚᱱ, ᱢᱟᱱᱮ ᱵᱚᱱ ᱠᱟᱹᱭᱫᱟᱹ ᱧᱚᱜ ᱟᱠᱟᱱᱟ᱾ ᱱᱚᱜᱼᱚ ᱱᱚᱝᱠᱟ ᱪᱟᱥ ᱠᱚᱦᱚᱸ ᱟᱵᱚᱣᱟᱜ ᱵᱟᱭ ᱱᱚᱝᱠᱟ ᱪᱟᱥ ᱠᱚᱦᱚᱸ ᱟᱵᱚᱣᱟᱜ ᱢᱟ ᱱᱟᱦᱟᱜ ᱱᱚᱜᱼᱚ ᱱᱚᱝᱠᱟ ᱪᱟᱹᱞᱩ ᱟᱠᱟᱱᱟ ᱴᱷᱟᱠᱟᱨ ᱴᱷᱩᱠᱩᱨ᱾ ᱟᱨ ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚᱱ ᱵᱟᱹᱦᱩ ᱪᱮᱫ ᱪᱮᱫ ᱡᱤᱱᱤᱥ ᱡᱚᱢ ᱞᱮᱠᱷᱟᱱ ᱠᱟᱹᱡ ᱦᱮᱞᱫᱤ ᱫᱷᱟᱨᱟᱜᱼᱟᱭ, ᱞᱚᱜᱚᱱ ᱫᱷᱟᱨᱟ, ᱦᱳᱭ ᱪᱮ? ᱢᱚᱴᱟ᱾ ᱢᱚᱴᱟ ᱧᱚᱜᱚᱜᱼᱟ᱾ ᱢᱚᱴᱟ ᱫᱚ ᱟᱞᱚᱢ ᱢᱚᱴᱟᱜᱼᱟ᱾ ᱴᱤᱵᱚ ᱴᱚᱵᱚ ᱩᱛᱟᱹᱨᱚᱜ ᱟᱢ ᱵᱟᱠᱷᱟᱱ᱾ ᱢᱚᱴᱟ ᱵᱮᱥᱟ ᱪᱮ ᱤᱭᱟᱹ ᱵᱮᱥᱟ? ᱢᱚᱴᱟ ᱫᱚ ᱵᱟᱭ ᱵᱮᱥᱟ ᱩᱱᱟᱹᱜ ᱫᱚ᱾ ᱠᱷᱟᱹᱞᱤ ᱱᱤᱝᱠᱟᱹ ᱜᱮ ᱞᱤᱢᱤᱴ ᱜᱮ ᱛᱟᱦᱮᱸ ᱫᱚᱨᱠᱟᱨ᱾ ᱵᱟᱠᱷᱟᱱ ᱫᱚ ᱟᱨᱦᱚᱸ ᱴᱤᱵᱚ ᱴᱚᱵᱚ ᱩᱛᱟᱹᱨᱚᱜ ᱟᱢ᱾ ᱟᱨ ᱱᱤᱛᱚᱜ ᱵᱟᱹᱵᱩ ᱛᱟᱹᱠᱤᱱ ᱠᱤᱱ ᱦᱤᱡᱩᱜ ᱠᱟᱱᱟ᱾ ᱵᱤᱰᱟᱹᱣ ᱜᱚᱫ ᱠᱟᱱ ᱛᱟᱦᱮᱱᱚᱜ ᱟᱹᱧ᱾ ᱵᱟᱪᱚ ᱵᱟᱹᱵᱩ᱾ ᱦᱳᱭ, ᱦᱳᱭ, ᱨᱮᱸᱜᱮᱡ ᱠᱟᱱᱟ᱾ ᱰᱷᱮᱨ ᱞᱟᱵᱟ ᱞᱩᱵᱩ ᱜᱮ ᱫᱚᱭ᱾ ᱥᱤᱫᱷᱟᱹᱭ ᱧᱟᱢ ᱠᱟᱱᱟ, ᱵᱟᱢ ᱧᱮᱞ ᱠᱟᱜᱼᱟ? ᱠᱟᱹᱦᱩ ᱠᱚᱭ ᱞᱟᱜᱟᱭᱮᱫ ᱠᱚᱣᱟ᱾ ᱥᱟᱹᱨᱤ ᱵᱟᱹᱵᱩ, ᱦᱚᱨᱚᱵᱚᱨᱚᱜ ᱠᱟᱱᱟᱢ? ᱥᱟᱭᱠᱮᱞ ᱠᱚᱢ ᱞᱟᱜᱟᱭᱮᱜᱼᱟ? ᱦᱮᱸ? ᱵᱟᱵᱟᱨᱮ, ᱥᱟᱭᱠᱮᱞ ᱠᱚ ᱞᱟᱜᱟᱭᱮᱜᱼᱟ ᱯᱮ? ᱦᱮᱸᱪᱮ? ᱟᱹᱰᱤ ᱡᱳᱨ ᱵᱟᱰᱟᱭᱟᱠᱚ ᱵᱟᱹᱵᱩ ᱛᱮᱠᱚ ᱫᱚ᱾ ᱟᱹᱪᱷᱤᱢᱮᱜᱼᱟ ᱥᱚᱠᱛᱚ᱾ ᱨᱟᱹᱜᱤᱜ ᱠᱟᱱᱟᱭ ᱱᱤᱛᱚᱜ ᱫᱚ᱾ ᱦᱚᱸ ᱵᱟ, ᱦᱚᱸ, ᱦᱚᱸ, ᱦᱩᱭᱮᱱᱟ ᱜᱚ, ᱦᱩᱭᱮᱱᱟ ᱜᱚ᱾ ᱵᱟᱵᱟᱞᱮ, ᱵᱟᱵᱟᱨᱮ᱾ ᱢᱚᱪᱟ ᱠᱚᱭ ᱫᱟᱞ ᱜᱚᱫ ᱠᱟᱹᱧ ᱠᱟᱱᱟ᱾ ᱱᱤᱛᱚᱜ ᱫᱚ ᱵᱟᱭ ᱴᱷᱚᱨᱟᱜ ᱨᱮᱸᱜᱮᱡ ᱠᱟᱱᱟ᱾ ᱪᱮᱫ ᱞᱮᱠᱟᱭᱮᱱᱟ ᱵᱟᱵᱟ ᱨᱮ᱾ ᱛᱚ ᱟᱵᱚᱣᱟᱜ ᱴᱟᱭᱤᱢ ᱦᱚᱸ ᱱᱟᱦᱟᱜ ᱦᱩᱭ ᱤᱫᱤᱜ ᱠᱟᱱᱟ ᱫᱟᱠᱟ ᱡᱚᱢ ᱨᱮᱱᱟᱜ, ᱟᱨ ᱵᱟᱹᱦᱩ ᱢᱟ ᱡᱚᱢ ᱦᱩᱭ ᱠᱟᱛᱮᱫ ᱱᱚᱜᱼᱚᱭ ᱱᱟᱦᱟᱜ ᱵᱟᱹᱵᱩᱭ ᱦᱮᱣᱮ ᱠᱮᱫᱮᱭᱟ᱾ ᱟᱨ ᱵᱤ ᱢᱟᱨᱰᱤ ᱛᱟᱵᱚᱱ᱾ ᱟᱨ ᱱᱤᱛᱚᱜ ᱫᱚ ᱟᱵᱚᱣᱟᱜ ᱴᱟᱭᱤᱢ, ᱟᱵᱚ ᱢᱤᱫ ᱫᱷᱟᱣ ᱫᱟᱠᱟ ᱵᱚᱱ ᱡᱚᱢᱟ᱾ ᱟᱨ ᱡᱟᱦᱟᱸᱭ ᱠᱚ ᱱᱟᱦᱟᱜ ᱥᱩᱵᱷᱚᱫᱨᱟ ᱡᱳᱡᱚᱱᱟ ᱵᱟᱵᱚᱱ ᱮᱯᱞᱟᱭ ᱟᱠᱟᱫ, ᱩᱱᱤᱧ ᱞᱟᱹᱭᱟᱫ ᱵᱚᱱᱟ ᱮᱱᱟᱝ ᱨᱮᱜᱮ, ᱴᱷᱤᱠ ᱥᱮᱛᱟᱜ ᱫᱷᱟᱨᱟ ᱴᱟᱭᱤᱢ ᱠᱷᱟᱱ ᱫᱚ, ᱟᱬᱜᱟᱛ ᱫᱷᱟᱨᱟ ᱨᱮᱠᱷᱟᱱ ᱱᱮᱴ ᱠᱚ ᱰᱟᱣᱩᱱ ᱵᱟᱭ ᱛᱟᱦᱮᱱ ᱠᱟᱱᱟ, ᱮᱱᱠᱷᱟᱱ ᱫᱚ ᱞᱚᱜᱚᱱ ᱫᱷᱟᱨᱟ ᱦᱩᱭᱩᱜ ᱠᱟᱱᱟ᱾ ᱟᱨ 10ᱴᱟ ᱠᱷᱚᱱ ᱯᱚᱨᱮᱭᱮᱱᱟ ᱢᱟᱱᱮ ᱡᱚᱛᱚ ᱜᱮᱠᱚ ᱮᱯᱞᱟᱭᱟ, ᱟᱫᱚ ᱮᱱᱠᱷᱟᱱ ᱥᱞᱳᱜ ᱠᱟᱱᱟ᱾ ᱚᱱᱟ ᱤᱫᱤ ᱛᱮ ᱟᱬᱜᱟᱛ ᱨᱮᱜᱮ ᱛᱟᱵᱚᱱ ᱥᱟᱵᱢᱤᱴ ᱢᱟ ᱟᱨ ᱯᱩᱭᱥᱟᱹ ᱨᱮᱱ ᱦᱚᱠᱫᱟᱨ ᱵᱚᱱ ᱵᱮᱱᱟᱜ ᱢᱟ᱾ ᱞᱚᱜᱚᱱ ᱫᱷᱟᱨᱟ᱾ ᱞᱚᱜᱚᱱ ᱫᱷᱟᱨᱟ ᱛᱤᱥ ᱠᱚᱛᱮ ᱵᱚᱱ ᱧᱟᱢᱮᱫᱼᱟ ᱯᱩᱭᱥᱟᱹ ᱠᱚ᱾ ᱠᱚᱢᱮᱱᱴ ᱠᱟᱛᱮ ᱱᱟᱦᱟᱜ ᱞᱟᱹᱭ ᱢᱟ ᱛᱟᱵᱚᱱ, ᱡᱟᱱᱛᱟᱲ ᱫᱚ ᱚᱠᱟ ᱦᱤᱞᱳᱜ ᱱᱟᱦᱟᱜ ᱠᱚ ᱵᱩᱨᱩ ᱠᱚ ᱫᱮᱡᱚᱜ ᱠᱟᱱᱟ, ᱡᱟᱦᱟᱸᱭ ᱠᱚᱵᱚᱱ ᱵᱟᱰᱟᱭ ᱟᱠᱟᱫ ᱠᱷᱟᱱ᱾ ᱟᱨ ᱟᱵᱚ ᱱᱟᱦᱟᱜ ᱩᱱᱟᱹᱜ ᱰᱤᱴᱮᱞ ᱵᱟᱵᱚᱱ ᱵᱟᱰᱟᱭ ᱫᱷᱟᱨᱟ, ᱚᱱᱟᱛᱮ ᱱᱟᱦᱟᱜ ᱤᱧ ᱦᱚᱸ ᱵᱟᱹᱧ ᱞᱟᱹᱭ ᱟᱵᱚᱱ ᱠᱟᱱᱟ᱾ ᱡᱩᱫᱤ ᱱᱟᱦᱟᱜ ᱤᱧ ᱵᱟᱰᱟᱭ ᱞᱮᱠᱷᱟᱱ ᱱᱟᱦᱟᱜ ᱤᱧ ᱞᱟᱹᱭ ᱟᱵᱚᱱᱟ ᱛᱟᱵᱚᱱ ᱟᱯᱰᱮᱴ ᱪᱮᱫ ᱞᱮᱠᱟ, ᱛᱤᱥ ᱠᱚᱛᱮ᱾ ᱟᱨ ᱱᱚᱣᱟ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱟ ᱛᱮᱦᱮᱧ ᱞᱟᱹᱜᱤᱫ ᱫᱚ᱾ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾